ᱪᱚᱞᱚ, ᱟᱹᱰᱤ ᱢᱩᱥᱠᱤᱞ ᱛᱮᱵᱚ ᱥᱮᱴᱮᱨ ᱠᱟᱱᱟ ᱥᱴᱮᱥᱚᱱ᱾ ᱛᱚ ᱥᱟᱱᱟᱢ ᱠᱚᱜᱮ ᱡᱚᱦᱟᱨ ᱜᱮ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱟᱨ ᱡᱚᱛᱚ ᱠᱚ ᱤᱧ ᱯᱟᱦᱴᱟ ᱥᱮᱱ ᱠᱷᱚᱱᱟᱜ ᱥᱟᱹᱜᱩᱱ ᱥᱮᱛᱟᱜ᱾ ᱟᱨ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱᱟ, ᱱᱚᱰᱮ ᱪᱷᱟᱫᱽ ᱪᱮᱛᱟᱱ ᱨᱮ ᱡᱟᱹᱯᱤᱫ ᱦᱩᱭ ᱞᱮᱱ ᱛᱟᱦᱮᱱᱟ᱾ ᱟᱨ ᱧᱤᱫᱟᱹ ᱢᱟ ᱫᱚᱢᱮ ᱩᱫᱽᱜᱟᱹᱨ ᱠᱟᱱᱟ ᱥᱮ, ᱛᱚ ᱚᱱᱟ ᱠᱷᱟᱹᱛᱤᱨ ᱜᱮ ᱢᱚᱱᱮ ᱠᱮᱜᱼᱟ ᱞᱮ ᱪᱷᱟᱫᱽ ᱪᱮᱛᱟᱱ ᱨᱮᱵᱚᱱ ᱡᱟᱹᱯᱤᱫᱟ ᱛᱮᱦᱮᱧ ᱫᱚ᱾ ᱟᱨ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱ ᱛᱟᱦᱮᱸᱫ, ᱟᱴᱮᱫ ᱠᱚ ᱟᱹᱣᱨᱤ ᱥᱟᱢᱴᱟᱣ ᱦᱩᱭᱩᱜᱼᱟ᱾ ᱱᱚᱜᱼᱚᱭ ᱟᱹᱰᱤ ᱜᱷᱟᱹᱲᱤᱡ ᱡᱟᱹᱯᱤᱫ ᱟᱠᱟᱫ ᱛᱟᱞᱮᱭᱟ᱾ ᱤᱧ ᱫᱚ ᱮᱱᱟᱱ ᱨᱤᱧ ᱵᱮᱨᱮᱫ ᱟᱠᱟᱱᱟ ᱧᱩᱛ ᱨᱮ᱾ ᱦᱟᱱᱛᱮ ᱵᱟᱦᱨᱮ ᱥᱮᱫ ᱤᱧ ᱪᱟᱞᱟᱣ ᱞᱮᱱᱟ, ᱟᱫᱚ ᱵᱟᱱᱟ ᱦᱚᱲ ᱜᱮᱞᱤᱧ ᱵᱮᱨᱮᱫ᱾ ᱟᱫᱚ ᱟᱢ ᱢᱟᱢ ᱡᱟᱹᱯᱤᱫ ᱨᱩᱣᱟᱹᱲ ᱠᱮᱜᱼᱟ᱾ ᱟᱨᱚ ᱢᱤᱫᱴᱟᱝ ᱩᱞ ᱞᱤᱧ ᱦᱟᱞᱟᱝ ᱠᱟᱜᱼᱟ ᱢᱟᱨᱟᱝ ᱩᱛᱟᱹᱨᱟᱜ, ᱚᱸᱰᱮ ᱵᱟᱦᱨᱮ ᱞᱤᱧ ᱚᱰᱚᱠ ᱞᱮᱱᱟ ᱩᱱ ᱥᱚᱢᱚᱭ, ᱟᱬᱜᱚ ᱞᱮᱱᱟᱞᱤᱧ ᱞᱟᱛᱟᱨ᱾ ᱛᱮᱦᱮᱧ ᱱᱟᱜ ᱩᱞ ᱞᱮ ᱛᱤᱭᱳᱜᱟ᱾ ᱱᱚᱛᱮ ᱢᱮ, ᱱᱚᱛᱮ ᱢᱮ, ᱢᱟᱨᱟᱝ ᱩᱛᱟᱹᱨ ᱩᱞ ᱞᱤᱧ ᱦᱟᱞᱟᱝ ᱠᱟᱜᱼᱟ᱾ ᱚᱱᱟ ᱩᱞ ᱱᱚᱛᱮ ᱢᱮ᱾ ᱢᱟᱨᱟᱝ ᱩᱛᱟᱹᱨ ᱩᱞ ᱞᱤᱧ ᱦᱟᱞᱟᱝ ᱠᱟᱜᱼᱟ ᱮᱱᱟᱱ᱾ ᱡᱚᱠᱷᱚᱱ ᱞᱤᱧ ᱟᱬᱜᱚ ᱞᱮᱱᱟ ᱩᱱ ᱥᱚᱢᱚᱭ ᱧᱩᱨ ᱮᱱᱟ᱾ ᱟᱹᱞᱤᱧ ᱡᱚᱠᱷᱚᱱ ᱞᱤᱧ ᱟᱬᱜᱚᱭᱮᱱᱟ, ᱩᱞ ᱢᱟᱨᱟᱝ ᱩᱛᱟᱹᱨᱟᱜ ᱧᱩᱨ ᱮᱱᱟ᱾ ᱩᱱᱟᱹᱜ ᱪᱮᱛᱟᱱ ᱠᱷᱚᱱ ᱧᱩᱨᱩᱜᱼᱟ ᱥᱮ ᱯᱚᱥᱟᱜᱼᱟ? ᱚᱱᱟ ᱩᱛᱟᱹᱨᱟᱜ ᱯᱩᱨᱟᱹ ᱠᱮᱪᱟᱜ ᱩᱛᱟᱹᱨ ᱠᱟᱱᱟ ᱱᱚᱜᱼᱚᱭ᱾ ᱩᱱᱟᱹᱜ ᱢᱟᱨᱟᱝ ᱩᱞ ᱠᱟᱱᱟ ᱟᱨ ᱩᱱᱟᱹᱜ ᱪᱮᱛᱟᱱ ᱠᱷᱚᱱ ᱧᱩᱨᱩᱜᱼᱟ, ᱢᱟᱱᱮ ᱠᱮᱪᱟᱜ ᱩᱛᱟᱹᱨᱚᱜᱼᱟ᱾ ᱴᱷᱤᱠ ᱜᱮᱭᱟ, ᱱᱤᱛᱚᱜ ᱟᱬᱜᱚ ᱦᱩᱭᱩᱜᱼᱟ ᱞᱟᱛᱟᱨ ᱥᱮᱱ ᱟᱨ ᱫᱟᱹᱛᱟᱹᱱᱤ ᱵᱟᱲᱟ ᱦᱩᱭᱩᱜᱼᱟ᱾ ᱛᱮᱦᱮᱧ ᱫᱚ ᱥᱮᱛᱟᱜ ᱨᱮᱜᱮ ᱦᱟᱸᱜ ᱚᱲᱟᱜ ᱩᱴᱷᱟᱹᱣ ᱦᱩᱭᱩᱜᱼᱟ, ᱞᱟᱹᱭᱮᱫᱼᱟ ᱞᱮ᱾ ᱥᱮᱛᱟᱜ ᱨᱮᱜᱮ ᱵᱚᱱ ᱩᱴᱷᱟᱹᱜᱼᱟ ᱥᱮ? ᱥᱮ ᱛᱤᱨᱮ? ᱦᱮᱸ? ᱟᱢ ᱜᱮ ᱡᱤᱛ ᱠᱚ ᱠᱩᱞᱟᱹᱭ ᱟᱠᱟᱫ᱾ ᱟᱫᱚ ᱦᱟᱯᱮ ᱪᱮᱫ ᱪᱤᱠᱟᱹᱜ ᱠᱟᱱᱟ ᱦᱟᱸᱜ, ᱥᱮᱛᱟᱜ ᱥᱮᱛᱟᱜ ᱜᱮᱞᱮ ᱢᱚᱱᱮᱭᱮᱫᱼᱟ᱾ ᱴᱨᱮᱱ ᱢᱮᱱᱟᱜᱼᱟ 10 ᱵᱟᱡᱮ ᱨᱮ, ᱦᱟᱱᱮ ᱨᱟᱭᱨᱚᱝᱯᱩᱨ ᱨᱮ ᱦᱟᱸᱜ᱾ ᱟᱨ ᱴᱷᱤᱠ ᱜᱮᱭᱟ, ᱛᱤᱨᱮᱞᱮ ᱪᱟᱞᱟᱜ ᱠᱟᱱᱟ᱾ ᱟᱨ ᱱᱚᱛᱮ ᱠᱷᱚᱱᱟᱜ ᱪᱟᱸᱫᱚᱭ ᱨᱟᱠᱟᱵ ᱠᱟᱱᱟ᱾ ᱱᱚᱜᱼᱚᱭ ᱱᱤᱛᱚᱜ ᱮᱱᱟᱜᱮ ᱥᱮᱛᱟᱜ ᱨᱮ ᱛᱟᱹᱠᱤᱭᱟᱹ ᱵᱟᱞᱟᱭ ᱦᱮᱡ ᱟᱠᱟᱱᱟ, ᱛᱟᱹᱠᱤᱭᱟᱹ ᱦᱟᱛᱟᱣᱮᱫᱼᱟ ᱠᱚ᱾ ᱛᱤᱱᱟᱹᱜ ᱠᱟᱛᱮ ᱫᱟᱢ ᱟᱠᱟᱫ? 50 ᱥᱮ 100? ᱡᱚᱲᱟ ᱯᱟᱞᱮᱫ 100᱾ ᱟᱵᱚ ᱥᱮᱱ ᱚᱱᱠᱟ ᱜᱮᱠᱚ ᱤᱭᱟᱹᱭ ᱫᱚ, ᱦᱮᱸ ᱥᱮ? ᱪᱮᱫ ᱜᱟᱢᱪᱷᱟ ᱠᱚ ᱟᱹᱜᱩ ᱟᱠᱟᱫ ᱟᱹᱰᱤ ᱜᱟᱱ᱾ ᱛᱟᱹᱠᱤᱭᱟᱹ ᱠᱚ ᱵᱟᱝ? ᱜᱟᱢᱪᱷᱟ ᱠᱚ, ᱛᱟᱹᱠᱤᱭᱟᱹ ᱠᱚ᱾ ᱠᱚᱵᱷᱟᱨ᱾ ᱚ, ᱠᱚᱵᱷᱟᱨ ᱠᱟᱱᱟ᱾ ᱪᱮᱦᱨᱟ ᱪᱮᱦᱨᱟ᱾ ᱟᱵᱚ ᱵᱚ ᱦᱟᱛᱟᱣ ᱛᱚᱨᱟᱭᱟ ᱵᱟᱠᱷᱟᱱ ᱢᱤᱫᱴᱟᱝ᱾ ᱥᱮ ᱤᱭᱟᱹ ᱜᱮᱭᱟ? ᱥᱮᱬᱟ ᱜᱮᱭᱟ᱾ ᱥᱮᱬᱟ ᱜᱮᱭᱟ ᱫᱚ᱾ ᱱᱚᱣᱟ ᱠᱷᱟᱱᱛᱟ ᱠᱚᱫᱚ ᱪᱟᱯᱟᱫ ᱟᱬᱜᱚ ᱜᱮ᱾ ᱥᱤᱲᱤ ᱦᱚᱸ ᱵᱚᱛᱚᱨ ᱜᱮ ᱧᱮᱞᱚᱜ ᱠᱟᱱᱟ᱾ ᱢᱤᱫᱴᱟᱝ ᱠᱟᱹᱴᱤ ᱛᱮ ᱟᱴᱠᱟᱣ ᱠᱟᱱᱟ᱾ ᱢᱟᱫ ᱫᱚ ᱵᱟᱝ ᱠᱟᱱᱟ᱾ ᱚᱱᱟ ᱫᱚ ᱟᱫᱚ ᱵᱟᱝ, ᱠᱮᱴᱮᱡ ᱫᱚ ᱠᱮᱴᱮᱡ ᱜᱮᱭᱟ, ᱚᱱᱟ ᱫᱚ ᱠᱟᱴ ᱨᱮᱱᱟᱜ ᱤᱭᱟᱹ ᱠᱟᱱᱟ, ᱢᱟᱫ ᱫᱚ ᱵᱟᱝ ᱠᱟᱱᱟ᱾ ᱢᱟᱫ ᱨᱮᱱᱟᱜ ᱠᱷᱟᱱ ᱫᱚ ᱠᱟᱹᱴᱤᱡ ᱵᱚᱛᱚᱨ ᱧᱚᱜ ᱵᱩᱡᱷᱟᱹᱜᱼᱟ, ᱟᱨ ᱱᱚᱣᱟ ᱫᱚ ᱤᱭᱟᱹ ᱠᱟᱱᱟ, ᱠᱟᱴ ᱠᱟᱱᱟ, ᱯᱩᱨᱟᱹ ᱡᱚᱞᱚᱭ ᱛᱮᱠᱚ ᱴᱷᱚᱠᱟᱣ ᱟᱠᱟᱫ ᱠᱚ᱾ ᱚᱱᱠᱟ ᱛᱮᱜᱮ ᱵᱚᱛᱚᱨ ᱵᱚᱛᱚᱨ ᱛᱮ ᱫᱮᱡ ᱦᱩᱭ ᱠᱟᱱᱟ᱾ ᱢᱟ ᱠᱮᱪ ᱢᱮ᱾ ᱦᱳᱭ, ᱠᱮᱪ ᱢᱟ, ᱠᱮᱪ᱾ ᱠᱮᱪ, ᱠᱮᱪ᱾ ᱦᱟᱱᱮ, ᱦᱟᱱᱮ᱾ ᱪᱚᱞᱚ ᱟᱫᱚ ᱤᱧ ᱯᱟᱹᱨᱤᱧ ᱟᱬᱜᱚ ᱞᱮᱱ ᱜᱮ ᱱᱤᱛᱚᱜ ᱫᱚ᱾ ᱛᱤ ᱱᱚᱝᱠᱟᱭ ᱢᱮ, ᱛᱤ᱾ ᱚᱱᱮ ᱰᱟᱹᱨ ᱞᱟᱫᱮ ᱠᱟᱭ ᱢᱮ ᱵᱟᱠᱷᱟᱱ᱾ ᱵᱟᱵᱟ ᱵᱟᱭ ᱦᱮᱡ ᱟᱠᱟᱱ ᱫᱚ᱾ ᱵᱟᱵᱟ ᱫᱚ ᱛᱟᱦᱮᱱ᱾ ᱞᱟᱹᱭ ᱦᱤᱡᱩᱜ ᱠᱟᱹᱱᱟᱹᱧ᱾ ᱪᱚᱞᱚ, ᱟᱹᱰᱤ ᱢᱩᱥᱠᱤᱞ ᱛᱮᱵᱚ ᱥᱮᱴᱮᱨ ᱠᱟᱱᱟ ᱥᱴᱮᱥᱚᱱ᱾ ᱟᱹᱰᱤ ᱦᱚᱨᱚᱵᱚᱨᱚ ᱞᱮ ᱦᱮᱡ ᱟᱠᱟᱱᱟ ᱫᱟᱹᱲ ᱫᱟᱹᱲ ᱛᱮ᱾ ᱵᱟᱥ ᱛᱮᱞᱮ ᱦᱮᱡ ᱮᱱᱟ ᱟᱨ ᱟᱹᱰᱤ ᱦᱚᱨᱚᱵᱚᱨᱚ ᱟᱬᱜᱚᱭᱮᱱᱟᱞᱮ, ᱫᱟᱹᱲ ᱠᱟᱛᱮ ᱞᱮ ᱦᱮᱡ ᱟᱠᱟᱱᱟ᱾ ᱪᱚᱞᱚ᱾ ᱟᱹᱰᱤ ᱢᱩᱥᱠᱤᱞ ᱛᱮᱞᱮ ᱥᱮᱴᱮᱨ ᱠᱟᱱᱟ ᱛᱮᱦᱮᱧ ᱫᱚ ᱱᱚᱰᱮ ᱨᱟᱭᱨᱚᱝᱯᱩᱨ ᱥᱴᱮᱥᱚᱱ᱾ ᱛᱚ ᱦᱚᱨᱚᱵᱚᱨᱚ ᱞᱮ ᱦᱮᱡ ᱮᱱᱟ, ᱛᱚ ᱚᱱᱟ ᱠᱷᱟᱹᱛᱤᱨ ᱚᱲᱟᱜ ᱨᱮᱦᱚᱸ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱦᱚᱨᱚᱵᱚᱨᱚ ᱞᱮ ᱥᱟᱯᱲᱟᱣ ᱮᱱᱟ ᱟᱨ ᱵᱟᱥ ᱛᱮᱞᱮ ᱦᱮᱡ ᱟᱠᱟᱱᱟ᱾ ᱵᱟᱥ ᱛᱮᱞᱮ ᱦᱮᱡ ᱟᱠᱟᱱᱟ᱾ ᱴᱮᱢᱯᱩ ᱦᱚᱸ ᱵᱟᱨᱭᱟ ᱯᱮᱭᱟ ᱠᱟᱭᱫᱟ ᱠᱮᱫ ᱞᱮᱭᱟ ᱠᱚ, ᱮᱲᱮ ᱠᱮᱫ ᱞᱮᱭᱟ ᱠᱚ᱾ ᱢᱟᱲᱟᱝ ᱞᱮ ᱠᱟᱛᱷᱟ ᱞᱮᱫ ᱛᱟᱦᱮᱱᱟ, ᱩᱱᱤ ᱞᱟᱹᱭᱟ ᱩᱱᱟᱹᱜ ᱡᱷᱟᱹᱞ ᱫᱚ ᱵᱟᱹᱧ ᱤᱫᱤᱭᱟ, ᱨᱟᱭᱨᱚᱝᱯᱩᱨ ᱫᱷᱟᱹᱨᱤᱡ ᱫᱚ ᱵᱟᱹᱧ ᱤᱫᱤᱭᱟ, ᱚᱱᱟ ᱵᱚᱫᱽᱲᱟ ᱫᱷᱟᱹᱨᱤᱡ ᱤᱧ ᱤᱫᱤ ᱠᱟᱯᱮᱭᱟ, ᱦᱟᱱᱛᱮ ᱫᱚ ᱵᱟᱹᱧ ᱤᱫᱤᱭᱟ᱾ ᱤᱱᱟᱹ ᱠᱷᱟᱱ ᱟᱨᱚ ᱮᱴᱟᱜ ᱴᱮᱢᱯᱩ ᱞᱮ ᱧᱟᱢ ᱠᱮᱜᱼᱟ, ᱚᱱᱟ ᱚᱸᱰᱮ ᱠᱟᱨᱜᱤᱞ ᱫᱷᱟᱹᱨᱤᱡ ᱟᱹᱜᱩ ᱦᱚᱴᱚ ᱠᱟᱜ ᱞᱮ᱾ ᱠᱟᱨᱜᱤᱞ ᱫᱷᱟᱹᱨᱤᱡ ᱠᱷᱟᱱ ᱚᱸᱰᱮ ᱠᱷᱚᱱ ᱟᱨ ᱵᱟᱥ ᱞᱮ ᱧᱟᱢ ᱠᱮᱜᱼᱟ, ᱟᱨ ᱵᱟᱥ ᱧᱟᱢ ᱠᱟᱛᱮ ᱱᱚᱰᱮ ᱞᱮ ᱦᱮᱡ ᱮᱱᱟ ᱨᱟᱭᱨᱚᱝᱯᱩᱨ᱾ ᱦᱚᱨᱚᱵᱚᱨᱚ 10:40 ᱨᱮ ᱴᱨᱮᱱ ᱛᱟᱦᱮᱸ ᱞᱮᱱᱟ, ᱟᱞᱮ ᱞᱮ ᱥᱮᱴᱮᱨ ᱠᱟᱱᱟ ᱤᱭᱟᱹ, ᱛᱤᱱᱟᱹᱜ ᱨᱮ? ᱤᱱᱠᱟᱹ 10:30 ᱜᱟᱱ, 10:30 ᱜᱟᱱ ᱞᱮ ᱥᱮᱴᱮᱨ ᱠᱟᱱᱟ᱾ ᱢᱮᱱᱠᱷᱟᱱ ᱦᱟᱸᱰᱮ ᱵᱟᱥ ᱥᱴᱮᱱᱰ ᱨᱮ ᱟᱬᱜᱚ ᱠᱟᱛᱮ ᱦᱚᱨᱚᱵᱚᱨᱚ ᱱᱚᱛᱮ ᱞᱮ ᱫᱟᱹᱲ ᱦᱮᱡ ᱟᱠᱟᱱᱟ᱾ ᱟᱹᱰᱤ ᱦᱚᱨᱚᱵᱚᱨᱚ ᱞᱮ ᱟᱬᱜᱚ ᱟᱠᱟᱱᱟ᱾ ᱚᱱᱟ ᱵᱟᱝᱟ, ᱚᱠᱟ ᱨᱮ ᱵᱚᱱ ᱟᱬᱜᱚ ᱟᱠᱟᱱᱟ? ᱟᱫᱚ ᱦᱟᱸᱰᱮ ᱵᱚᱱ ᱟᱬᱜᱚ ᱟᱠᱟᱱᱟ ᱥᱮ? ᱦᱟᱸᱰᱮ ᱫᱚ ᱵᱟᱝᱟ, ᱨᱳᱰ ᱨᱮᱜᱮ ᱛᱤᱱᱟᱹᱜ, 12 ᱦᱩᱭᱩᱜ ᱠᱟᱱ ᱛᱟᱦᱮᱸᱫ, 10:12 ᱦᱩᱭᱩᱜ ᱠᱟᱱ ᱛᱟᱦᱮᱸᱫ᱾ ᱟᱫᱚ ᱟᱹᱰᱤ ᱦᱚᱨᱚᱵᱚᱨᱚ ᱞᱮ ᱦᱮᱡ ᱮᱱᱟ, ᱚᱱᱟ ᱠᱷᱟᱹᱛᱤᱨ ᱦᱟᱸᱰᱮ ᱚᱲᱟᱜ ᱠᱷᱚᱱᱟᱜ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ ᱡᱮ ᱦᱮᱡ ᱮᱱᱟᱞᱮ ᱢᱮᱱᱛᱮ᱾ ᱟᱨ ᱰᱟᱭᱨᱮᱠᱴ ᱱᱚᱜᱼᱚᱭ ᱥᱮᱴᱮᱨ ᱟᱠᱟᱱᱟ᱾ ᱵᱟᱝ? ᱟᱫᱚ? ᱱᱤᱛᱚᱜ ᱟᱞᱢᱟᱡᱩᱲᱤ ᱨᱮ ᱜᱟᱹᱰᱤ ᱛᱤᱸᱜᱩ ᱠᱟᱜᱼᱟᱭ ᱱᱚᱰᱮ, ᱱᱟᱥᱛᱟ ᱵᱟᱠᱷᱨᱟ ᱞᱮ ᱟᱬᱜᱚ ᱟᱠᱟᱱᱟ ᱠᱚ ᱟᱫᱷᱮᱠ ᱠᱚ ᱛᱟᱞᱮ᱾ ᱟᱹᱞᱤᱧ ᱫᱚ ᱵᱟᱞᱮ ᱟᱬᱜᱚ ᱟᱞᱮ ᱵᱟᱠᱷᱨᱟ ᱠᱚ ᱟᱹᱜᱩᱭᱮᱫᱼᱟ ᱡᱚᱢᱟᱜ, ᱟᱞᱮ ᱫᱚ ᱵᱟᱞᱮ ᱟᱬᱜᱚ ᱟᱠᱟᱱᱟ᱾ ᱱᱚᱰᱮ ᱥᱟᱢᱟᱱ ᱠᱚ ᱢᱮᱱᱟᱜᱼᱟ ᱥᱮ ᱟᱹᱰᱤ ᱜᱟᱱ, ᱚᱱᱟ ᱠᱷᱟᱹᱛᱤᱨ ᱟᱨ ᱠᱚ ᱪᱟᱞᱟᱣ ᱟᱠᱟᱱ ᱛᱟᱞᱮᱭᱟ᱾ ᱪᱮᱫ ᱡᱚᱢᱟᱜ ᱠᱚ ᱟᱹᱜᱩ ᱟᱞᱮ ᱠᱟᱱᱟ ᱦᱟᱸᱜ᱾ ᱱᱤᱛᱚᱜ ᱫᱚ ᱦᱟᱱᱛᱮ ᱜᱟᱹᱰᱤ ᱪᱟᱞᱟᱜᱼᱟ ᱱᱚᱰᱮ ᱥᱮ? ᱵᱷᱤᱭᱩ ᱴᱟᱜ ᱟᱹᱰᱤ ᱪᱚᱨᱚᱠ ᱜᱮ ᱧᱮᱞᱚᱜ ᱠᱟᱱᱟ ᱱᱚᱰᱮᱱᱟᱜ᱾ ᱵᱩᱨᱩ ᱠᱚ ᱟᱹᱰᱤ ᱪᱚᱨᱚᱠ ᱜᱮ᱾ ᱵᱩᱨᱩ ᱡᱷᱚᱨᱟᱰᱤ, ᱱᱤᱛᱚᱜ ᱫᱚ ᱡᱷᱚᱨᱟᱰᱤ ᱤᱫᱤᱭᱟ, ᱡᱷᱚᱨᱟᱰᱤ᱾ ᱟᱞᱢᱟᱡᱩᱲᱤ ᱠᱟᱱᱟ᱾ ᱡᱷᱚᱨᱟᱰᱤ ᱤᱫᱤᱭᱟ᱾ ᱟᱞᱢᱟᱡᱩᱲᱤ ᱠᱷᱚᱱ ᱱᱤᱛᱚᱜ ᱚᱠᱟ ᱤᱫᱤ? ᱜᱩᱨᱢᱟᱹᱭᱥᱩᱲᱤ? ᱦᱮᱸ? ᱦᱳᱭ, ᱜᱩᱨᱢᱟᱹᱭᱥᱩᱲᱤ, ᱡᱷᱚᱨᱟᱰᱤ ᱞᱮ, ᱦᱳᱭ, ᱜᱩᱨᱢᱟᱹᱭᱥᱩᱲᱤ᱾ ᱜᱩᱨᱢᱟᱹᱭᱥᱩᱲᱤ᱾ ᱦᱳᱭ, ᱚᱸᱰᱮ ᱦᱚᱸ ᱵᱷᱤᱭᱩ ᱟᱹᱰᱤ ᱪᱮᱦᱨᱟ ᱧᱮᱞᱚᱜ ᱠᱟᱱᱟ, ᱚᱱᱮ ᱟᱣᱞᱟᱡᱩᱲᱤ ᱚᱞ ᱟᱠᱟᱱᱟ᱾ ᱰᱟᱭᱵᱷᱟᱨ ᱮ ᱟᱬᱜᱚ ᱟᱠᱟᱱ ᱫᱚ, ᱩᱱᱤ ᱱᱤᱛᱚᱜ ᱫᱚ ᱵᱟᱭ ᱞᱟᱲᱟᱣᱟ᱾ ᱚᱠᱟᱭᱮᱱᱟ ᱠᱚ? ᱵᱟᱠᱚ ᱧᱮᱞᱚᱜ ᱠᱟᱱᱟ᱾